ᱥᱟᱱᱟᱢ ᱠᱚᱜᱮ ᱥᱟᱹᱜᱩᱱ ᱜᱚᱰ ᱟᱨ ᱡᱚᱦᱟᱨ᱾ ᱨᱟᱸᱜᱟ ᱫᱟᱹᱦᱲᱤ ᱚᱯᱷᱤᱥᱤᱭᱟᱞᱤ ᱤᱭᱩᱴᱩᱵᱽ ᱪᱮᱱᱮᱞ ᱯᱟᱦᱴᱟ ᱠᱷᱚᱱᱟᱜ ᱤᱧ ᱜᱮ ᱟᱯᱮ ᱠᱚ ᱥᱩᱵᱷᱚᱞᱚᱠᱷᱢᱤ ᱴᱩᱰᱩ᱾ ᱫᱮᱞᱟ ᱵᱚᱱ ᱛᱮᱦᱮᱧᱟᱜ ᱠᱷᱚᱵᱚᱨ ᱟᱨ ᱠᱟᱹᱢᱤ ᱦᱚᱨᱟ ᱡᱷᱚᱛᱚ ᱠᱚᱛᱮ ᱵᱚᱱ ᱧᱮᱞ ᱥᱟᱸᱜᱮᱭᱟ᱾ ᱥᱟᱱᱟᱢ ᱠᱚᱜᱮ ᱡᱚᱦᱟᱨ᱾ ᱤᱧ ᱛᱮᱦᱮᱧ ᱥᱮᱴᱮᱨ ᱟᱠᱟᱱᱟ ᱱᱚᱣᱟ ᱦᱚᱸᱰᱤᱨᱟᱯᱟᱲᱟ ᱟᱹᱛᱩ᱾ ᱱᱚᱰᱮ ᱛᱮᱦᱮᱧ ᱥᱤᱫ ᱥᱟᱠᱟᱢ ᱨᱟᱵᱟᱝ ᱠᱷᱮᱯ ᱨᱮ ᱡᱟᱦᱟᱸ ᱵᱤᱱᱤᱰ ᱠᱚ ᱮᱢ ᱞᱮᱫ ᱛᱟᱵᱚᱱᱟ ᱢᱟᱯᱟᱱᱡᱷᱤ ᱟᱭᱳ ᱵᱟᱵᱟ ᱠᱚ, ᱩᱱᱠᱩ ᱛᱮᱦᱮᱧ ᱥᱤᱫ ᱥᱟᱠᱟᱢ ᱵᱤᱳ ᱛᱚᱨᱚᱯ ᱠᱷᱚᱱ ᱠᱚ ᱮᱢ ᱪᱟᱯᱟᱞ ᱠᱟᱜ ᱠᱚ ᱛᱟᱵᱚᱱᱟ ᱜᱚᱢᱠᱮ ᱠᱚ᱾ ᱛᱚ ᱚᱱᱟ ᱠᱷᱟᱹᱛᱤᱨ ᱟᱹᱞᱤᱧ ᱛᱮᱦᱮᱧ ᱞᱤᱧ ᱥᱮᱴᱮᱨ ᱟᱠᱟᱱᱟ᱾ ᱱᱚᱰᱮᱱᱟᱜ ᱛᱮᱦᱮᱧᱟᱜ ᱢᱟᱦᱚᱞ ᱚᱠᱟ ᱞᱮᱠᱟ ᱢᱮᱱᱟᱜᱼᱟ, ᱫᱮᱠᱷᱟᱣ ᱟᱵᱚᱱ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱨᱩᱦᱤᱭᱟᱹ ᱴᱩᱰᱩ᱾ ᱜᱚᱢᱠᱮ? ᱢᱩᱨᱟ ᱴᱩᱰᱩ᱾ ᱟᱭᱳ, ᱟᱹᱵᱤᱱᱟᱜ? ᱤᱧ ᱥᱟᱞᱜᱮ ᱴᱩᱰᱩ᱾ ᱟᱹᱞᱤᱧ ᱥᱚᱢᱟᱭ ᱠᱤᱥᱠᱩ᱾ ᱟᱹᱵᱤᱱᱟᱜ? ᱫᱷᱟᱱᱤ ᱠᱤᱥᱠᱩ᱾ ᱟᱹᱵᱤᱱᱟᱜ? ᱥᱩᱱᱤᱭᱟ ᱴᱩᱰᱩ᱾ ᱦᱮᱸ, ᱵᱟᱵᱟ ᱦᱚᱲ ᱛᱟᱹᱠᱤᱱ? ᱨᱩᱦᱤᱭᱟᱹ ᱦᱮᱢᱵᱨᱚᱢ᱾ ᱦᱮᱸ᱾ ᱠᱟᱯᱨᱟ ᱦᱮᱢᱵᱨᱚᱢ᱾ ᱛᱚ ᱛᱮᱦᱮᱧᱟᱜ ᱵᱤᱱᱤᱰ ᱠᱚ ᱮᱢ ᱟᱠᱟᱫ ᱫᱚ ᱦᱟᱸᱜ ᱛᱮᱦᱮᱧ ᱱᱚᱜᱼᱚᱭ ᱥᱤᱫ ᱥᱟᱠᱟᱢ ᱯᱮ ᱧᱮᱞ ᱧᱟᱢᱮᱫ ᱛᱟᱵᱚᱱᱟ᱾ ᱛᱚ ᱱᱤᱛ ᱢᱤᱫ ᱟᱭᱳ ᱦᱚᱲ ᱵᱚᱱ ᱠᱩᱞᱤᱭᱮᱭᱟ, ᱛᱮᱦᱮᱧ ᱡᱚ ᱥᱤᱫ ᱥᱟᱠᱟᱢ ᱯᱮ ᱧᱟᱢ ᱟᱠᱟᱫ ᱛᱟᱵᱚᱱᱟ, ᱱᱚᱣᱟ ᱨᱮ ᱛᱤᱱᱟᱹᱜ ᱠᱩᱥᱤ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱟᱹᱰᱤ ᱜᱟᱱ ᱠᱩᱥᱤ ᱨᱟᱹᱥᱠᱟᱹ ᱞᱤᱧ ᱵᱩᱡᱷᱟᱹᱣᱮᱫᱼᱟ᱾ ᱱᱤᱛᱚᱜ ᱱᱩᱱᱟᱹᱜ ᱵᱚᱭᱚᱥ ᱦᱩᱭ ᱠᱟᱛᱮ ᱥᱤᱫ ᱥᱟᱠᱟᱢ ᱞᱤᱧ ᱧᱟᱢ ᱠᱮᱜᱼᱟ, ᱟᱹᱰᱤ ᱱᱟᱯᱟᱭ ᱜᱮᱞᱤᱧ ᱵᱩᱡᱷᱟᱹᱣᱮᱫᱼᱟ, ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱨ ᱫᱚᱥᱨᱟ ᱫᱷᱟᱣ ᱵᱤᱱᱤᱰ ᱵᱤᱱ ᱮᱢᱟ ᱥᱮ ᱵᱟᱝ? ᱦᱚᱸ, ᱮᱢᱟᱞᱤᱧ, ᱟᱨ ᱫᱚᱥᱨᱟ ᱫᱷᱟᱣ ᱦᱤᱡᱩᱜ ᱠᱟᱱ ᱵᱤᱱᱤᱰ ᱞᱤᱧ ᱮᱢᱟ᱾ ᱟᱹᱰᱤ ᱟᱹᱰᱤ ᱥᱟᱨᱦᱟᱣ᱾ ᱛᱚ ᱟᱭᱳ ᱦᱚᱲ ᱛᱟᱹᱠᱤᱱ ᱯᱮ ᱟᱸᱡᱚᱢ ᱠᱮᱫ ᱠᱤᱱᱟ, ᱟᱹᱰᱤ, ᱪᱮᱫ ᱠᱚ ᱞᱟᱹᱭᱟ, ᱢᱟᱱᱮ ᱟᱹᱰᱤ ᱠᱩᱥᱤ ᱱᱚᱣᱟ ᱵᱚᱭᱚᱥ ᱨᱮ ᱵᱤᱱᱤᱰ ᱵᱟᱝ ᱮᱢ ᱠᱟᱛᱷᱟ, ᱛᱮᱬᱩ ᱛᱮᱦᱮᱧ ᱟᱹᱠᱤᱱ ᱠᱤᱱ ᱚᱞ ᱪᱤᱠᱤ ᱤᱫᱤᱭᱟᱛᱮᱫ ᱟᱹᱰᱤ ᱢᱟᱲᱟᱝ ᱥᱮᱱ ᱠᱤᱱ ᱪᱤᱱᱛᱟᱹ ᱟᱠᱟᱫᱼᱟ᱾ ᱛᱮᱬᱩ ᱩᱱᱠᱤᱱ ᱱᱚᱜᱼᱚᱭ ᱠᱤᱱ ᱞᱟᱹᱭ ᱠᱮᱜᱼᱟ ᱡᱟᱦᱟᱸ ᱟᱨᱦᱚᱸ ᱦᱟᱭᱟᱨ ᱠᱤᱱ ᱮᱢᱟ ᱢᱮᱱᱛᱮ ᱟᱹᱠᱤᱱ ᱠᱤᱱ ᱟᱨᱫᱟᱥ ᱠᱤᱱ ᱫᱚᱦᱚ ᱟᱠᱟᱫᱼᱟ, ᱵᱟᱝ ᱠᱩᱠᱢᱩ ᱠᱤᱱ ᱫᱚᱦᱚ ᱟᱠᱟᱫᱼᱟ᱾ ᱛᱚ ᱱᱤᱛᱚᱜ ᱱᱚᱣᱟ ᱚᱞ ᱤᱛᱩᱱ ᱟᱥᱲᱟ ᱥᱮᱱ ᱵᱚᱱ ᱵᱚᱞᱚ ᱧᱚᱜᱚᱜᱼᱟ᱾ ᱱᱚᱰᱮᱱ ᱠᱚ ᱪᱮᱛᱮᱫᱤᱭᱟᱹ ᱟᱨ ᱢᱟᱪᱮᱫ ᱠᱚ ᱥᱟᱞᱟᱜ ᱵᱚᱱ ᱥᱤᱛᱩᱝ ᱠᱷᱮᱯ ᱨᱮᱭᱟᱜ ᱵᱤᱱᱤᱰ ᱪᱮᱫ ᱞᱮᱠᱟ ᱪᱟᱪᱞᱟᱜ ᱠᱟᱱᱟ ᱟᱨ ᱪᱮᱫ ᱞᱮᱠᱟ ᱠᱚ ᱥᱟᱯᱲᱟᱣ ᱟᱠᱟᱫ ᱠᱚᱣᱟ, ᱚᱱᱟ ᱵᱤᱥᱚᱭ ᱛᱮᱵᱚᱱ ᱠᱩᱞᱤ ᱠᱚᱣᱟ ᱠᱟᱹᱡ᱾ ᱵᱤᱴᱤ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱯᱟᱱᱚ ᱢᱩᱨᱢᱩ᱾ ᱵᱤᱴᱤ, ᱟᱢᱟᱜ ᱧᱩᱛᱩᱢ? ᱟᱹᱞᱤᱧᱟᱜ ᱫᱚ ᱯᱩᱱᱛᱟ ᱢᱟᱨᱰᱤ᱾ ᱵᱤᱴᱤ, ᱟᱢᱟᱜ? ᱥᱚᱵᱤᱛᱟ ᱥᱚᱨᱮᱱ᱾ ᱵᱤᱴᱤ, ᱟᱢᱟᱜ? ᱡᱚᱢᱩᱱᱟ ᱥᱚᱨᱮᱱ᱾ ᱵᱤᱴᱤ, ᱦᱚᱯᱚᱱ ᱵᱤᱴᱤ, ᱟᱢᱟᱜ? ᱢᱩᱱᱤᱥᱟ ᱥᱚᱨᱮᱱ᱾ ᱵᱤᱴᱤ? ᱡᱚᱢᱩᱱᱟ ᱥᱚᱨᱮᱱ᱾ ᱡᱚᱱᱚᱱᱤ ᱠᱤᱥᱠᱩ᱾ ᱥᱟᱞᱠᱷᱚ ᱦᱮᱢᱵᱨᱚᱢ᱾ ᱵᱟᱹᱵᱩ? ᱥᱤᱵᱚᱨᱟᱢ ᱥᱚᱨᱮᱱ᱾ ᱥᱤᱝᱜᱩ ᱥᱚᱨᱮᱱ᱾ ᱟᱨ ᱵᱟᱹᱵᱩ? ᱨᱟᱢᱪᱚᱸᱫᱽᱨᱚ ᱥᱚᱨᱮᱱ᱾ ᱨᱟᱢᱫᱟᱥ ᱥᱚᱨᱮᱱ᱾ ᱵᱤᱴᱤ, ᱟᱢᱟᱜ? ᱥᱩᱱᱩᱯᱨᱤᱭᱟ ᱦᱮᱢᱵᱨᱚᱢ᱾ ᱫᱩᱞᱟᱨᱤ ᱢᱟᱨᱰᱤ᱾ ᱴᱷᱤᱠ ᱜᱮᱭᱟ᱾ ᱛᱚ ᱩᱯᱨᱩᱢ ᱢᱟᱯᱮ ᱟᱸᱡᱚᱢ ᱠᱮᱫ ᱛᱟᱵᱚᱱᱟ᱾ ᱱᱤᱛᱚᱜ ᱵᱚᱱ ᱠᱩᱞᱤ ᱠᱚᱣᱟ ᱛᱤᱱᱟᱹᱜ ᱟᱠᱚ ᱱᱚᱣᱟ ᱥᱤᱛᱩᱝ ᱠᱷᱮᱯ ᱵᱤᱱᱤᱰ ᱵᱟᱠᱷᱨᱟ ᱠᱚ ᱥᱟᱯᱲᱟᱣ ᱟᱠᱟᱱᱟ᱾ ᱛᱚ ᱩᱱᱠᱩ ᱵᱤᱴᱤ ᱜᱤᱫᱽᱨᱟᱹᱧ ᱠᱩᱞᱤ ᱠᱚᱣᱟ, ᱵᱤᱴᱤ, ᱛᱤᱱᱟᱹᱜ ᱮᱢ ᱥᱟᱯᱲᱟᱣ ᱟᱠᱟᱱᱟ ᱥᱤᱛᱩᱝ ᱠᱷᱮᱯ ᱵᱤᱱᱤᱰ ᱵᱟᱠᱷᱨᱟ? ᱟᱹᱰᱤ ᱜᱟᱱ ᱥᱟᱯᱲᱟᱣ᱾ ᱢᱟᱱᱮ ᱚᱠᱟ ᱪᱟᱱᱟᱪ ᱨᱮᱢ ᱵᱤᱱᱤᱰ ᱵᱤᱱ ᱮᱢᱟ? ᱞᱟᱛᱟᱨ ᱪᱟᱱᱟᱪ ᱨᱮ᱾ ᱵᱤᱴᱤ, ᱟᱢ? ᱞᱟᱛᱟᱨ ᱪᱟᱱᱟᱪ᱾ ᱱᱤᱛᱚᱜ ᱵᱟᱹᱵᱩ ᱜᱤᱫᱽᱨᱟᱹ ᱛᱟᱠᱚ ᱥᱮᱱ ᱵᱚᱱ ᱥᱮᱱᱚᱜᱼᱟ᱾ ᱛᱤᱱᱟᱹᱜ ᱪᱟᱱᱟᱪ ᱨᱮᱢ ᱮᱢ ᱞᱟᱹᱜᱤᱫ? ᱞᱟᱛᱟᱨ ᱪᱟᱱᱟᱪ᱾ ᱟᱪᱪᱷᱟ, ᱟᱢ ᱵᱟᱹᱵᱩ? ᱞᱟᱛᱟᱨ ᱪᱟᱱᱟᱪ᱾ ᱚᱞᱚᱜ ᱠᱚᱢ ᱪᱮᱫ ᱟᱠᱟᱫᱼᱟ? ᱦᱚᱸ᱾ ᱚᱞ ᱫᱟᱲᱮᱭᱟᱜ ᱠᱟᱱᱟᱢ? ᱦᱩᱸ᱾ ᱵᱤᱱᱤᱰ ᱮᱢ ᱮᱢᱟ? ᱛᱤᱱᱟᱹᱜ ᱰᱤᱵᱷᱤᱡᱚᱱ ᱮᱢ ᱯᱟᱥᱟᱢ ᱞᱟᱹᱭᱮᱜᱼᱟ? First division. ᱴᱷᱤᱠ ᱜᱮᱭᱟ, ᱴᱷᱤᱠ ᱜᱮᱭᱟ᱾ ᱱᱩᱭ ᱦᱚᱯᱚᱱ ᱠᱟᱛᱮ ᱨᱮᱦᱚᱸ ᱪᱤᱠᱟᱹᱭᱮᱱᱟ, ᱩᱱᱤ ᱵᱟᱹᱵᱩ ᱜᱤᱫᱽᱨᱟᱹᱭ ᱪᱮᱥᱴᱟ ᱟᱠᱟᱫᱼᱟ ᱱᱤᱭᱟᱹ ᱡᱮᱠᱷᱟ ᱥᱤᱛᱩᱝ ᱠᱷᱮᱯ ᱵᱤᱱᱤᱰ ᱨᱮ, ᱛᱚ ᱯᱷᱟᱥᱴ ᱰᱤᱵᱷᱤᱡᱚᱱ ᱦᱟᱸᱜ ᱮ ᱯᱟᱥᱟ᱾ ᱥᱮ ᱱᱤᱛ ᱟᱭᱳ ᱦᱚᱲ ᱛᱤᱠᱤᱱ ᱵᱚᱱ ᱠᱩᱞᱤ ᱠᱤᱱᱟ᱾ ᱱᱮᱞᱚ ᱢᱟᱨᱰᱤ᱾ ᱫᱟᱹᱭ, ᱪᱮᱫ ᱠᱚᱵᱤᱱ ᱪᱤᱠᱟᱹᱭᱮᱫᱼᱟ ᱜᱮ ᱞᱟᱹᱭ ᱞᱮᱵᱤᱱ᱾ ᱟᱹᱞᱤᱧ? ᱦᱳᱭ᱾ ᱪᱮᱫ ᱦᱚᱸ ᱵᱟᱹᱞᱤᱧ ᱪᱤᱠᱟᱹᱭᱮᱫ, ᱫᱩᱲᱩᱵ ᱟᱠᱟᱱᱟᱞᱤᱧ, ᱟᱫᱚ ᱪᱮᱫ ᱞᱤᱧ ᱪᱤᱠᱟᱹᱭᱟ? ᱵᱷᱚᱛᱟ ᱠᱚᱵᱤᱱ ᱧᱟᱢᱮᱫᱼᱟ? ᱦᱳᱭ᱾ ᱟᱨ ᱚᱞᱪᱤᱠᱤ ᱛᱤᱱᱟᱹᱜ ᱵᱤᱱ ᱥᱤᱵᱤᱞᱟᱜ ᱠᱟᱱᱟ? ᱟᱨ ᱥᱤᱵᱤᱞ ᱫᱚᱞᱤᱧ ᱥᱤᱵᱤᱞ ᱟᱠᱟᱫ ᱜᱮᱭᱟ, ᱱᱤᱛᱚᱜ ᱫᱚ ᱵᱟᱹᱦᱩ ᱠᱩᱲᱤ ᱠᱚ ᱢᱮᱱᱟᱜ ᱠᱚᱣᱟ, ᱜᱤᱫᱽᱨᱟᱹ ᱠᱚ ᱢᱮᱱᱟᱜ ᱠᱚᱣᱟ, ᱤᱧ ᱫᱚ ᱟᱨᱦᱚᱸ ᱚᱲᱟᱜ ᱦᱚᱲ ᱦᱚᱸ᱾ ᱟᱪᱪᱷᱟ, ᱩᱱᱠᱩ ᱵᱤᱱ ᱵᱷᱮᱡᱟᱭᱮᱫ ᱠᱚᱣᱟ ᱥᱮ ᱵᱟᱝ? ᱦᱳᱭ, ᱵᱷᱮᱡᱟ ᱟᱠᱟᱫ ᱠᱚᱣᱟᱞᱤᱧ, ᱵᱷᱮᱡᱟ ᱟᱠᱟᱫ ᱠᱚᱣᱟᱞᱤᱧ᱾ ᱦᱳᱭ, ᱟᱨᱦᱚᱸ ᱱᱚᱝᱠᱟ ᱜᱮ ᱟᱹᱵᱤᱱ ᱡᱟᱦᱟᱸᱭ ᱠᱚᱜᱮ ᱵᱤᱱ ᱧᱟᱢ ᱠᱚᱣᱟ, ᱩᱱᱠᱩ ᱦᱚᱸ ᱞᱟᱹᱭ ᱟᱠᱚ ᱵᱤᱱ᱾ ᱞᱟᱹᱭ ᱟᱠᱚ ᱠᱟᱱ ᱜᱮᱭᱟᱞᱤᱧ, ᱟᱫᱚ ᱪᱮᱫ ᱞᱤᱧ ᱪᱤᱠᱟᱹᱭᱟ ᱟᱫᱚ? ᱵᱟᱠᱚ ᱦᱤᱡᱩᱜ ᱠᱷᱟᱱ ᱪᱮᱫ ᱞᱤᱧ ᱪᱤᱠᱟᱹᱭᱟ ᱟᱫᱚ? ᱯᱷᱩᱲᱩᱜ ᱯᱟᱛᱲᱟ ᱯᱟᱹᱴᱤ ᱠᱚ ᱪᱮᱫ ᱟᱠᱚ ᱵᱤᱱ? ᱯᱷᱩᱲᱩᱜ ᱯᱟᱛᱲᱟ ᱯᱟᱹᱴᱤ ᱠᱚ ᱢᱟᱧ ᱪᱮᱫ ᱟᱠᱚ ᱠᱟᱱ, ᱠᱩᱞᱦᱤ ᱫᱷᱩᱲᱤ ᱨᱮᱜᱮ ᱱᱟᱯᱟᱭ ᱜᱮᱞᱤᱧ ᱡᱚᱢ ᱦᱚᱪᱚᱭᱮᱫ ᱠᱚᱣᱟ, ᱢᱮᱛᱟ ᱠᱚ ᱠᱟᱹᱱᱟᱹᱧ, "ᱢᱟᱥᱮ ᱦᱤᱡᱩᱜ ᱯᱮ᱾" ᱟᱹᱰᱤ ᱟᱹᱰᱤ᱾ ᱟᱨ ᱡᱚᱱᱚᱜ ᱜᱟᱞᱟᱝ, ᱯᱟᱹᱴᱭᱟᱹ ᱜᱟᱞᱟᱝ? ᱡᱚᱱᱚᱜ ᱜᱟᱞᱟᱝ, ᱯᱟᱹᱴᱭᱟᱹ ᱜᱟᱞᱟᱝ ᱠᱚ ᱡᱚᱛᱚᱧ ᱪᱮᱫ ᱟᱠᱚ ᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱦᱚᱸ, ᱪᱮᱫ ᱠᱚ ᱵᱩᱡᱷᱟᱹᱣ ᱠᱟᱱᱟ? ᱤᱧ ᱫᱚ ᱢᱟᱨᱮ ᱵᱩᱲᱦᱤ ᱠᱟᱱ ᱫᱚ᱾ ᱛᱚ ᱱᱩᱭ ᱟᱭᱳᱣᱟᱜ ᱠᱟᱛᱷᱟ ᱵᱚᱱ ᱟᱸᱡᱚᱢ ᱠᱮᱜᱼᱟ᱾ ᱛᱚ ᱱᱩᱭ ᱱᱤᱱᱟᱹᱜ ᱮᱡᱽ ᱨᱮᱦᱚᱸ, ᱢᱟᱱᱮ ᱱᱤᱱᱟᱹᱜ ᱵᱚᱭᱮᱥ ᱨᱮᱦᱚᱸ ᱟᱹᱠᱤᱱᱟᱜ ᱟᱵᱚ ᱚᱞᱪᱤᱠᱤ ᱯᱨᱚᱛᱤ ᱫᱚᱨᱚᱫ ᱫᱚ ᱵᱟᱝ ᱠᱚᱢ ᱟᱠᱟᱱ ᱜᱮᱭᱟ᱾ ᱱᱤᱛ ᱵᱟᱹᱠᱤᱱ ᱧᱮᱞ ᱧᱟᱢᱮᱫ ᱨᱮᱦᱚᱸ ᱠᱤ ᱵᱟᱹᱠᱤᱱ ᱚᱞ ᱫᱟᱲᱮᱭᱟᱜ ᱠᱟᱱ ᱨᱮᱦᱚᱸ, ᱱᱤᱛᱚᱜ ᱟᱠᱚᱨᱮᱱ ᱵᱟᱹᱦᱩ ᱠᱤᱢᱤᱱ ᱠᱚ, ᱜᱚᱲᱚᱢ ᱜᱤᱫᱽᱨᱟᱹ ᱠᱚ ᱡᱷᱚᱛᱚ ᱠᱤᱱ ᱥᱮᱪᱮᱫᱮᱫ ᱠᱚᱣᱟ᱾ ᱡᱚᱱᱚᱜ ᱜᱟᱞᱟᱝ ᱴᱷᱮᱱ ᱠᱷᱚᱱ ᱮᱛᱚᱦᱚᱵ ᱠᱟᱛᱮᱫ ᱯᱟᱛᱲᱟ ᱯᱟᱹᱴᱤ, ᱯᱷᱩᱲᱩᱜ ᱯᱟᱹᱴᱤ, ᱟᱵᱚ ᱡᱚᱱᱚᱜ ᱜᱟᱞᱟᱝ, ᱛᱟᱯᱚᱨᱮ ᱯᱟᱹᱴᱭᱟᱹ ᱜᱟᱞᱟᱝ ᱠᱚ ᱡᱷᱚᱛᱚ ᱠᱤᱱ ᱥᱮᱪᱮᱫᱮᱫ ᱠᱚᱣᱟ᱾ ᱛᱚ ᱵᱟᱝ ᱚᱞ ᱠᱟᱛᱮ ᱨᱮᱦᱚᱸ ᱡᱟᱦᱟᱸ ᱦᱟᱛ ᱠᱟᱹᱢᱤ ᱛᱮ ᱱᱚᱣᱟ ᱠᱤᱱ ᱥᱮᱪᱮᱫᱮᱫ ᱠᱚ ᱛᱟᱵᱚᱱᱟ᱾ ᱛᱚ ᱱᱚᱝᱠᱟ ᱜᱮ ᱡᱩᱫᱤ ᱟᱭᱳ ᱦᱚᱲ ᱠᱚ ᱱᱤᱱᱟᱹᱜ ᱮᱡᱽ ᱨᱤᱱ ᱚᱠᱚᱭ ᱦᱚᱸ ᱵᱟᱠᱚ ᱚᱞ ᱫᱟᱲᱮᱭᱟᱜ ᱠᱟᱱ ᱨᱮᱦᱚᱸ, ᱩᱱᱠᱩ ᱦᱚᱸ ᱡᱩᱫᱤ ᱠᱚ ᱪᱮᱥᱴᱟᱭᱟ, ᱟᱵᱚ ᱠᱟᱹᱡ ᱠᱟᱹᱡ ᱜᱤᱫᱽᱨᱟᱹ ᱠᱚ ᱟᱵᱚᱣᱟᱜ ᱨᱟᱭᱨᱤᱛ ᱚᱠᱟ, ᱢᱟᱱᱮ ᱯᱟᱹᱴᱭᱟᱹ ᱜᱟᱞᱟᱝ ᱴᱷᱮᱱ ᱠᱷᱚᱱ, ᱯᱷᱩᱲᱩᱜ ᱯᱟᱹᱴᱤ, ᱯᱟᱛᱲᱟ ᱯᱟᱹᱴᱤ, ᱱᱚᱣᱟ ᱠᱚ ᱡᱩᱫᱤ ᱠᱚ ᱞᱟᱹᱭ ᱠᱮᱠᱚᱣᱟ, ᱛᱟᱦᱚᱞᱮ ᱫᱚ ᱟᱨ ᱠᱟᱹᱡ ᱟᱵᱚ ᱢᱟᱲᱟᱝ ᱥᱮᱫ ᱵᱚᱱ᱾ ᱟᱨ ᱵᱟᱵᱟ ᱛᱟᱠᱚ ᱥᱤᱫ ᱥᱟᱠᱟᱢ ᱧᱟᱢ ᱠᱟᱛᱮ ᱪᱮᱫ ᱛᱤᱱᱟᱹᱝ ᱨᱟᱹᱥᱠᱟᱹ ᱨᱮ ᱢᱮᱱᱟᱜ ᱠᱚᱣᱟ, ᱩᱱᱠᱩᱣᱟᱜ ᱠᱟᱛᱷᱟ ᱵᱚᱱ ᱦᱟᱛᱟᱣᱟ᱾ ᱟᱹᱰᱤ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱟᱨ ᱟᱹᱰᱤ ᱱᱟᱯᱟᱭ ᱜᱮ᱾ ᱟᱨ ᱟᱜᱟᱢᱤ ᱵᱤᱱ ᱮᱢᱟ ᱥᱮ? ᱟᱜᱟᱢᱤ ᱞᱤᱧ ᱮᱢᱟ᱾ ᱟᱪᱪᱷᱟ᱾ ᱟᱨ ᱱᱚᱝᱠᱟ ᱟᱰᱮ ᱴᱚᱞᱟ ᱨᱮᱱ ᱢᱟᱯᱟᱧᱡᱤ ᱠᱚ ᱢᱟᱯᱟᱧᱡᱤ ᱠᱚᱦᱚᱸ ᱠᱟᱹᱴᱤᱡ ᱞᱤᱧ ᱤᱭᱟᱹ ᱠᱚᱣᱟ, ᱩᱱᱠᱩ ᱠᱚ ᱞᱟᱹᱭ ᱟᱠᱚᱣᱟᱞᱤᱧ᱾ ᱡᱮ ᱚᱞᱪᱤᱠᱤ ᱛᱮᱠᱚ ᱚᱞᱪᱤᱠᱤ ᱛᱮᱠᱚ ᱚᱞᱚᱜ ᱢᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱩᱭ ᱢᱤᱫ ᱵᱟᱵᱟ ᱵᱚᱱ ᱠᱩᱞᱤᱭᱮᱭᱟ᱾ ᱵᱟᱵᱟ, ᱟᱹᱵᱤᱱ ᱪᱮᱫ ᱵᱤᱱ ᱟᱹᱞᱤᱧ ᱫᱚ ᱱᱟᱦᱟᱜ ᱜᱚᱰᱮᱛ ᱵᱟᱵᱟ ᱠᱟᱱᱟᱞᱤᱧ᱾ ᱟᱹᱞᱤᱧ ᱦᱚᱸ ᱱᱚᱣᱟ ᱤᱭᱟᱹ ᱠᱟᱛᱮ ᱟᱨ ᱫᱚᱦᱲᱟ ᱱᱟᱦᱟᱜ ᱞᱤᱧ ᱮᱢ ᱞᱟᱹᱜᱤᱫ ᱜᱮ ᱱᱟᱦᱟᱜ ᱞᱤᱧ ᱢᱚᱱᱮ ᱟᱠᱟᱫᱼᱟ ᱫᱚᱥᱟᱨ ᱥᱮᱨᱢᱟ ᱛᱮ᱾ ᱛᱟᱨᱯᱚᱨᱮ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ ᱱᱟᱦᱟᱜ᱾ ᱵᱩᱡᱷᱟᱹᱣ ᱠᱟᱛᱮ ᱟᱨᱦᱚᱸ ᱚᱱᱠᱟ ᱜᱮ ᱟᱨᱦᱚᱸ ᱠᱚ ᱞᱟᱹᱭ ᱦᱩᱭᱩᱜᱚᱜ ᱠᱟᱱᱟ, ᱢᱟ ᱱᱚᱣᱟ ᱥᱮᱪᱮᱫ ᱨᱮᱵᱚᱱ ᱚᱞᱚᱜ ᱯᱮ ᱛᱟᱵᱚᱱ᱾ ᱚᱞᱚᱜ ᱯᱮ ᱛᱟᱵᱚᱱ᱾ ᱴᱷᱤᱠ ᱜᱮᱭᱟ, ᱚᱱᱟ ᱠᱚ ᱤᱭᱟᱹ᱾ ᱟᱹᱰᱤ ᱟᱹᱰᱤ ᱥᱟᱨᱦᱟᱣ᱾ ᱱᱚᱜᱼᱚᱭ ᱵᱟᱵᱟ ᱛᱟᱹᱠᱤᱱ ᱥᱤᱫ ᱥᱟᱠᱟᱢ ᱧᱟᱢ ᱠᱟᱛᱮᱫ ᱟᱹᱰᱤ ᱨᱟᱹᱥᱠᱟᱹ ᱠᱤᱱ ᱵᱩᱡᱷᱟᱹᱣ ᱠᱟᱜᱼᱟ᱾ ᱨᱟᱹᱥᱠᱟᱹ ᱥᱟᱶᱛᱮ ᱛᱟᱨᱯᱚᱨᱮ ᱱᱚᱜᱼᱚᱭ ᱠᱤᱱ ᱞᱟᱹᱭᱮᱜᱼᱟ ᱟᱨ ᱫᱤᱥᱚᱢ ᱨᱤᱱ ᱟᱰᱮ ᱴᱚᱞᱟ ᱨᱤᱱ ᱦᱚᱸᱠᱚ ᱦᱚᱦᱚ ᱟᱠᱚᱣᱟ ᱢᱮᱱᱛᱮ᱾ ᱱᱤᱛᱚᱜ ᱱᱚᱣᱟ ᱚᱞ ᱤᱛᱩᱱ ᱟᱥᱲᱟ ᱨᱤᱱ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱧᱩᱛᱩᱢ ᱦᱩᱭᱩᱜ ᱠᱟᱱᱟ ᱚᱱᱚᱱᱛᱚ ᱢᱟᱨᱰᱤ, ᱢᱮᱫ ᱢᱟᱨᱥᱟᱞ ᱡᱤᱭᱚᱱ ᱰᱟᱦᱟᱨ ᱚᱞ ᱤᱛᱩᱱ ᱟᱥᱲᱟ ᱨᱤᱱ ᱛᱟᱞᱟ ᱢᱟᱪᱮᱫ ᱞᱮᱠᱟᱞᱤᱧ ᱠᱟᱹᱢᱤᱭᱮᱫ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱢᱟᱱ ᱠᱷᱚᱜᱮᱱᱫᱨᱚᱱᱟᱛᱷ ᱦᱮᱢᱵᱨᱚᱢ᱾ ᱚᱞ ᱢᱮᱫ ᱢᱟᱨᱥᱟᱞ ᱡᱤᱭᱚᱱ ᱰᱟᱦᱟᱨ ᱚᱞ ᱤᱛᱩᱱ ᱟᱥᱲᱟ ᱨᱤᱱᱤᱡ ᱢᱟᱨᱟᱝ ᱢᱟᱪᱮᱫ ᱞᱮᱠᱟᱛᱮ ᱢᱮᱱᱟᱜ ᱞᱤᱧᱟ᱾ ᱡᱮᱦᱳᱠ ᱱᱟᱭ ᱜᱮ ᱱᱟᱯᱟᱭ ᱜᱮ ᱜᱤᱫᱽᱨᱟᱹ ᱠᱚ ᱟᱹᱰᱤ ᱵᱟᱹᱲᱛᱤ ᱠᱚ ᱦᱤᱡᱩᱜ ᱠᱟᱱ ᱛᱟᱵᱚᱱᱟ ᱪᱮᱛᱮᱫᱤᱭᱟᱹ ᱠᱚ᱾ ᱟᱨ ᱱᱤᱭᱟᱹ ᱫᱷᱟᱣ ᱠᱚ ᱥᱟᱯᱲᱟᱣ ᱟᱠᱟᱱᱟ ᱜᱤᱫᱽᱨᱟᱹ ᱠᱚ ᱟᱹᱰᱤ ᱵᱟᱹᱲᱛᱤ ᱠᱷᱚᱱᱟᱜ ᱵᱟᱹᱲᱛᱤ᱾ ᱟᱨ ᱞᱤᱧ ᱪᱮᱥᱴᱟᱭᱟ ᱟᱨᱦᱚᱸ ᱠᱟᱹᱴᱤᱡ ᱵᱟᱹᱲᱛᱤ ᱵᱚᱱ ᱜᱤᱫᱽᱨᱟᱹ ᱠᱚᱵᱚᱱ ᱥᱮᱪᱮᱫ ᱠᱚᱣᱟ ᱢᱮᱱᱛᱮ᱾ ᱟᱨ ᱢᱟᱹᱡᱷᱤ ᱱᱟᱭᱠᱮ ᱵᱟᱵᱟ ᱛᱟᱠᱚ ᱦᱚᱸᱠᱚ ᱦᱤᱡᱩᱜ ᱠᱟᱱᱟ, ᱩᱱᱠᱩ ᱦᱚᱸ ᱞᱤᱧ ᱪᱟᱦᱟᱣ ᱟᱠᱟᱫᱼᱟ ᱡᱮ ᱱᱚᱣᱟ ᱟᱹᱛᱩ ᱥᱩᱢᱩᱝ ᱨᱮᱱ ᱫᱚ ᱵᱟᱝᱟ, ᱵᱟᱨ ᱯᱮ ᱴᱚᱞᱟᱝ ᱜᱚᱴᱟ ᱟᱹᱛᱩ ᱨᱤᱱ ᱱᱚᱰᱮ ᱵᱚᱱ ᱥᱮᱪᱮᱫ ᱠᱚᱣᱟ᱾ ᱟᱨ ᱱᱤᱱᱟᱹᱜ ᱟᱨᱫᱟᱥ ᱞᱤᱧ ᱫᱚᱦᱚᱭᱮᱫᱼᱟ, ᱡᱮᱢᱚᱱ ᱟᱞᱮ ᱱᱚᱣᱟ ᱟᱰᱮ ᱴᱚᱞᱟ ᱯᱟᱥᱮ ᱨᱤᱱ ᱯᱨᱟᱭ ᱢᱟᱹᱡᱷᱤ ᱵᱟᱵᱟ ᱜᱮ ᱱᱚᱰᱮ ᱞᱤᱧ ᱠᱚ ᱦᱤᱡᱩᱜᱼᱟ ᱢᱮᱱᱛᱮ ᱟᱹᱞᱤᱧᱟᱜ ᱟᱸᱥ ᱢᱮᱱᱟᱜᱼᱟ᱾ ᱛᱚ, ᱛᱤᱱᱟᱹᱜ ᱵᱤᱱ ᱴᱟᱨᱜᱮᱴ ᱟᱠᱟᱫᱼᱟ ᱚᱱᱠᱟ ᱥᱤᱛᱩᱝ ᱠᱷᱮᱯ ᱵᱤᱱᱤᱰ ᱞᱟᱹᱜᱤᱫ? ᱥᱤᱛᱩᱝ ᱠᱷᱮᱯ ᱵᱤᱱᱤᱰ ᱨᱮᱫᱚ ᱯᱟᱞᱮᱱ ᱱᱟᱦᱟᱜ ᱟᱹᱞᱤᱧᱟᱜ ᱴᱟᱨᱜᱮᱴ ᱨᱮᱫᱚ ᱢᱟᱥᱮ ᱱᱟᱜ 100 ᱜᱟᱱ᱾ ᱴᱷᱤᱠ ᱜᱮᱭᱟ᱾ ᱚᱱᱛᱮ ᱫᱚ ᱱᱟᱦᱟᱜ ᱱᱤᱦᱟᱹᱛ ᱱᱟᱦᱟᱜ ᱞᱤᱧ ᱮᱢ ᱦᱚᱪᱚ ᱠᱚᱣᱟ ᱢᱮᱱᱛᱮ ᱟᱹᱰᱤ ᱟᱹᱰᱤ ᱥᱟᱨᱦᱟᱣ᱾ ᱫᱤᱫᱤ? ᱟᱹᱞᱤᱧᱟᱜ ᱧᱩᱛᱩᱢ ᱫᱚ ᱢᱟᱹᱱᱤ ᱢᱩᱝᱞᱤᱢᱟ ᱦᱮᱢᱵᱨᱚᱢ᱾ ᱟᱨ ᱱᱚᱣᱟ ᱢᱮᱫ ᱢᱟᱨᱥᱟᱞ ᱡᱤᱭᱚᱱ ᱰᱟᱦᱟᱨ ᱚᱞ ᱤᱛᱩᱱ ᱟᱥᱲᱟ ᱨᱤᱱᱤᱡ ᱢᱟᱹᱱᱤ ᱢᱟᱪᱮᱫ᱾ ᱟᱨ ᱞᱟᱛᱟᱨ ᱪᱟᱱᱟᱪ ᱜᱮ ᱱᱟᱦᱟᱜ ᱡᱟᱹᱥᱛᱤ ᱢᱟᱞᱮ ᱥᱟᱯᱲᱟᱣ ᱟᱠᱟᱫ ᱠᱚᱣᱟ᱾ ᱟᱨ ᱱᱩᱠᱩ ᱢᱟᱹᱡᱷᱤ ᱱᱟᱭᱠᱮ ᱟᱭᱳ ᱵᱟᱵᱟ ᱛᱟᱠᱚ, ᱦᱳᱭ, ᱨᱟᱵᱟᱝ ᱠᱷᱮᱯ ᱨᱮ ᱡᱟᱦᱟᱸ ᱠᱚ ᱮᱢ ᱞᱮᱜᱼᱟ, ᱩᱱᱠᱩ ᱠᱚ ᱱᱟᱦᱟᱜ ᱫᱩᱥᱨᱟᱹ ᱡᱟᱦᱟᱸ ᱜᱮᱞᱮ ᱪᱮᱫ ᱵᱟᱲᱟ ᱟᱠᱚ ᱠᱟᱱᱟ᱾ ᱟᱨ ᱡᱷᱚᱛᱚ ᱜᱮᱠᱚ ᱦᱤᱡᱩᱜ ᱠᱟᱱᱟ, ᱚᱱᱟᱛᱮ ᱟᱹᱞᱤᱧ ᱦᱚᱸ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱢᱟᱹᱡᱷᱤ ᱢᱟᱯᱟᱧᱡᱤ ᱪᱮᱫ ᱞᱮᱠᱟ ᱠᱚ ᱵᱟᱛᱟᱣᱮᱫ ᱵᱤᱱᱟ ᱪᱮ ᱵᱟᱝᱟ? ᱦᱚᱸ, ᱵᱟᱝᱟ, ᱵᱟᱛᱟᱣᱮᱫ ᱞᱤᱧ ᱜᱮᱭᱟ ᱠᱚ᱾ ᱟᱨ ᱟᱹᱞᱤᱧᱟᱜ ᱠᱟᱛᱷᱟ ᱦᱚᱸᱠᱚ ᱟᱸᱡᱚᱢᱮᱫᱼᱟ᱾ ᱛᱟᱨ ᱢᱟᱱᱮ ᱟᱹᱞᱤᱧ ᱡᱟᱦᱟᱸ ᱞᱤᱧ ᱞᱟᱹᱭ ᱟᱠᱚ ᱠᱟᱱᱟ, ᱚᱱᱟ ᱠᱚ ᱢᱟᱱᱟᱣᱮᱫ ᱜᱮᱭᱟ ᱠᱚ᱾ ᱟᱨ ᱚᱞ ᱠᱚᱠᱚ ᱥᱮᱬᱟ ᱤᱫᱤᱭᱮᱫᱼᱟ? ᱦᱚᱸ, ᱥᱮᱬᱟᱭᱮᱫ ᱜᱮᱭᱟ ᱠᱚ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱪᱮᱛᱮᱫᱤᱭᱟᱹ ᱜᱤᱫᱽᱨᱟᱹ ᱠᱚ ᱪᱮᱫ ᱞᱮᱠᱟ ᱠᱚ ᱯᱟᱲᱦᱟᱜ ᱠᱟᱱᱟ? ᱦᱚᱸ, ᱪᱮᱛᱮᱫᱤᱭᱟᱹ ᱜᱤᱫᱽᱨᱟᱹ ᱠᱚ ᱱᱟᱯᱟᱭ ᱜᱮ᱾ ᱱᱚᱜᱼᱚᱭ ᱦᱟᱸᱜ ᱡᱟᱦᱟᱸ ᱞᱮ ᱯᱟᱲᱦᱟᱣ ᱟᱠᱟᱫ ᱠᱚᱣᱟ, ᱯᱟᱹᱨᱥᱤ ᱯᱚᱦᱟ, ᱚᱞ ᱪᱮᱢᱮᱫ, ᱮᱞᱠᱷᱟ, ᱨᱚᱱᱚᱲ, ᱞᱟᱠᱪᱟᱨ ᱥᱮᱨᱮᱧ, ᱡᱷᱚᱛᱚ ᱜᱮ ᱱᱟᱦᱟᱜ ᱵᱷᱟᱹᱜᱤ ᱜᱮᱠᱚ ᱫᱟᱲᱮᱭᱟᱜ ᱠᱟᱱᱟ᱾ ᱥᱮᱨᱮᱧ ᱠᱚ ᱫᱟᱲᱮᱭᱟᱜ ᱠᱟᱱ ᱜᱮᱭᱟ? ᱦᱚᱸ, ᱥᱮᱨᱮᱧ ᱠᱚᱦᱚᱸ ᱠᱚ ᱫᱟᱲᱮᱭᱟᱜ ᱠᱟᱱ ᱜᱮᱭᱟ᱾ ᱛᱚ, ᱴᱷᱤᱠ ᱜᱮᱭᱟ ᱛᱟᱦᱚᱞᱮ᱾ ᱱᱤᱛᱚᱜ ᱱᱚᱣᱟ ᱟᱸᱡᱚᱢ ᱠᱮᱫ ᱛᱟᱵᱚᱱᱟ ᱯᱮ ᱱᱩᱠᱩ ᱢᱟᱪᱮᱫ ᱠᱚ ᱥᱟᱞᱟᱜ, ᱢᱟᱪᱮᱫ ᱠᱚ ᱱᱚᱣᱟ ᱢᱮᱫ ᱢᱟᱨᱥᱟᱞ ᱚᱞ ᱤᱛᱩᱱ ᱟᱥᱲᱟ ᱨᱤᱱ ᱢᱟᱪᱮᱫ ᱠᱟᱱᱟ ᱠᱚ᱾ ᱛᱚ ᱱᱩᱠᱩ ᱠᱚ ᱞᱟᱹᱭ ᱠᱮᱜᱼᱟ ᱡᱟᱦᱳ ᱱᱚᱣᱟ ᱥᱤᱛᱩᱝ ᱠᱷᱮᱯ ᱵᱤᱱᱤᱰ ᱨᱮ ᱢᱤᱱᱤᱢᱟᱢ 100 ᱜᱟᱱ ᱜᱤᱫᱽᱨᱟᱹ ᱦᱟᱸᱜ ᱠᱚ ᱮᱢ ᱦᱚᱪᱚ ᱠᱚ ᱛᱟᱵᱚᱱᱟ᱾ ᱛᱚ ᱢᱟᱯᱟᱧᱡᱤ ᱦᱚᱸ ᱠᱚ ᱴᱟᱨᱜᱮᱴ ᱟᱠᱟᱜᱼᱟ, ᱚᱱᱟ ᱢᱟ ᱦᱟᱸᱜ ᱵᱟᱠᱚ ᱞᱟᱹᱭ ᱠᱟᱜᱼᱟ, ᱠᱤᱱᱛᱩ ᱠᱚ ᱴᱟᱨᱜᱮᱴ ᱟᱠᱟᱜᱼᱟ ᱱᱚᱣᱟ ᱟᱲᱮ ᱴᱚᱞᱟ ᱨᱤᱱ ᱛᱤᱱᱟᱹᱜ ᱢᱮᱱᱟᱜ ᱠᱚᱣᱟ ᱩᱱᱠᱩ ᱡᱷᱚᱛᱚ ᱠᱚ ᱮᱢ ᱦᱚᱪᱚ ᱠᱚᱣᱟ ᱢᱮᱱᱛᱮ ᱠᱚ ᱞᱟᱹᱭ ᱦᱚᱪᱚ ᱟᱠᱟᱜᱼᱟ᱾ ᱥᱟᱱᱟᱢ ᱠᱚᱜᱮ ᱡᱚᱦᱟᱨ᱾